ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ All India Santali Writers Association West Bengal Branch ᱨᱮᱭᱟᱜ 17ᱟᱱᱟᱜ ᱚᱱᱚᱞᱤᱭᱟᱹ ᱥᱮᱱᱮᱞᱮᱫ 29 ᱟᱨ 30 ᱰᱤᱥᱮᱢᱵᱚᱨ ᱩᱛᱛᱚᱨ ᱫᱤᱱᱟᱡᱽᱯᱩᱨ ᱡᱮᱞᱟ ᱨᱟᱭᱜᱚᱸᱡᱽ ᱨᱮᱭᱟᱜ ᱠᱚᱨᱱᱚᱡᱚᱲᱟ ᱚᱰᱤᱴᱳᱨᱤᱭᱟᱢ ᱦᱚᱞ ᱨᱮ ᱦᱩᱭ ᱥᱟᱹᱛ ᱮᱱᱟ᱾ ᱩᱛᱛᱚᱨ ᱵᱚᱝᱜᱚ ᱨᱮ ᱥᱟᱱᱛᱟᱲᱤ ᱯᱟᱹᱨᱥᱤ ᱪᱮᱛᱟᱱ ᱱᱩᱱᱟᱹᱜ ᱢᱟᱨᱟᱝ ᱯᱨᱳᱜᱨᱟᱢ ᱯᱚᱱᱚᱛ ᱨᱮᱭᱟᱜ ᱚᱱᱟ ᱯᱟᱦᱴᱟ ᱥᱟᱱᱛᱟᱲᱤ ᱯᱟᱹᱨᱥᱤ ᱪᱟᱨᱪᱟᱣ ᱨᱮ ᱟᱨᱦᱚᱸ ᱞᱟᱦᱟᱱᱛᱤ ᱦᱩᱭᱩᱜᱼᱟ ᱢᱮᱱᱛᱮ ᱥᱟᱱᱟᱢ ᱜᱮᱠᱚ ᱢᱚᱱᱮᱭᱮᱫᱟ᱾ ᱫᱚᱠᱠᱷᱤᱱ ᱵᱚᱝᱜᱚ ᱠᱷᱚᱱ ᱚᱱᱚᱞᱤᱭᱟᱹ, ᱯᱟᱹᱨᱥᱤ ᱫᱩᱞᱟᱹᱲᱤᱭᱟᱹ, ᱢᱟᱪᱮᱫ, ᱯᱨᱚᱯᱷᱮᱥᱚᱨ ᱠᱚ ᱩᱛᱛᱚᱨ ᱵᱚᱝᱜᱚ ᱨᱮ ᱥᱮᱴᱮᱨ ᱠᱟᱛᱮ ᱛᱟᱭᱚᱢ ᱫᱟᱨᱟᱢ ᱯᱟᱹᱨᱥᱤ ᱟᱸᱫᱳᱲ ᱨᱮ ᱚᱠᱥᱤᱡᱮᱱ ᱮ ᱧᱟᱢᱟ, ᱱᱚᱣᱟ ᱜᱮ ᱯᱟᱹᱛᱭᱟᱹᱣ ᱥᱤᱨᱡᱟᱹᱜ ᱠᱟᱱᱟ᱾ ᱩᱰᱷᱟᱹᱣ ᱟᱠᱷᱲᱟ ᱨᱮ ᱥᱮᱞᱮᱫ ᱞᱮᱱᱟ ᱠᱚ ᱩᱛᱛᱚᱨ ᱫᱤᱱᱟᱡᱽᱯᱩᱨ ᱡᱮᱞᱟ ᱰᱤᱮᱢ ᱚᱨᱵᱤᱱᱫ ᱠᱩᱢᱟᱨ ᱢᱤᱱᱟ, ᱥᱚᱵᱷᱟᱫᱷᱤᱯᱚᱛᱤ ᱠᱚᱵᱤᱛᱟ ᱵᱚᱨᱢᱚᱱ, ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱ ᱯᱟᱨᱥᱮᱛ ᱴᱤᱥᱤ ᱵᱟᱥᱠᱮ, ᱥᱩᱛᱨᱮᱛ ᱫᱤᱡᱚᱯᱚᱫᱚ ᱦᱟᱸᱥᱫᱟ, ᱩᱛᱛᱚᱨ ᱵᱚᱝᱜᱚ ᱡᱳᱱᱟᱞ ᱠᱚᱢᱤᱴᱤ ᱨᱮᱱ ᱥᱮᱠᱨᱮᱴᱟᱨᱤ ᱫᱤᱞᱤᱯ ᱠᱤᱥᱠᱩ ᱥᱟᱶᱛᱮ ᱢᱟᱹᱱᱟᱱ ᱚᱱᱚᱞᱤᱭᱟᱹ ᱟᱨ ᱯᱟᱹᱨᱥᱤ ᱫᱩᱞᱟᱹᱲᱤᱭᱟᱹ ᱠᱚ᱾ ᱫᱮᱞᱟ ᱮᱱᱠᱷᱟᱱ ᱨᱟᱭᱜᱚᱸᱡᱽ ᱠᱷᱚᱱ ᱢᱟᱹᱱ ᱩᱛᱛᱚᱢ ᱠᱩᱢᱟᱨ ᱢᱩᱨᱢᱩ ᱟᱨ ᱱᱚᱨᱮᱱᱫᱨᱚᱱᱟᱛᱷ ᱦᱟᱸᱥᱫᱟ ᱡᱟᱦᱟᱸ ᱠᱷᱚᱵᱚᱨ ᱠᱤᱱ ᱛᱩᱢᱟᱹᱞ ᱟᱠᱟᱫ, ᱚᱱᱟ ᱵᱚᱱ ᱧᱮᱞ ᱥᱟᱸᱜᱮᱭᱟ᱾ ᱚᱱᱟ ᱫᱚ ᱛᱩᱞᱤᱨᱟᱢ ᱵᱟᱹᱵᱩᱭ ᱞᱟᱹᱭ ᱟᱵᱚᱱ ᱠᱟᱱ ᱛᱟᱦᱮᱸᱫ ᱱᱤᱛᱚᱜ ᱜᱮ᱾ ᱚᱠᱚᱭ ᱫᱚᱠᱚ ᱢᱮᱱᱮᱫᱟ ᱥᱟᱦᱤᱛᱛᱚ ᱫᱚ ᱦᱚᱲ ᱥᱤᱠᱷᱟᱹᱣ ᱠᱚ ᱞᱟᱜᱟᱫ, ᱚᱠᱚᱭ ᱫᱚᱠᱚ ᱢᱮᱱᱮᱫ ᱠᱟᱱᱟ ᱥᱚᱢᱟᱡᱽ ᱥᱩᱫᱷᱟᱹᱨ ᱞᱟᱜᱟᱫ, ᱟᱨ ᱚᱠᱚᱭ ᱫᱚᱠᱚ ᱢᱮᱱᱮᱫᱟ ᱥᱟᱦᱤᱛᱛᱚ ᱫᱚ ᱥᱤᱞᱯᱚ ᱠᱟᱱᱟ᱾ ᱟᱨᱦᱚᱸ ᱚᱠᱚᱭ ᱠᱚᱫᱚ ᱠᱚ ᱢᱮᱱᱮᱫ ᱠᱟᱱᱟ ᱟᱨᱴ ᱯᱷᱚᱨ ᱟᱨᱴ ᱥᱮᱠ, ᱥᱤᱞᱯᱚ ᱠᱷᱟᱹᱛᱤᱨ ᱛᱮ ᱥᱤᱞᱯᱚ᱾ ᱡᱟᱦᱟᱱᱟᱜ ᱠᱟᱱ ᱜᱮ, ᱟᱵᱚ ᱦᱚᱸ ᱚᱱᱠᱟ ᱜᱮᱵᱚᱱ ᱞᱟᱜᱟᱣ ᱮᱫᱟ᱾ ᱚᱱᱟ ᱛᱮᱵᱚᱱ ᱧᱮᱞᱮᱫ ᱠᱟᱱᱟ, ᱢᱤᱫᱴᱟᱝ ᱜᱚᱴᱮᱱ ᱚᱞ ᱠᱚ ᱡᱩᱫᱟᱹ ᱡᱩᱫᱟᱹ ᱟᱭᱰᱤᱭᱟ ᱞᱟᱜᱟᱣ ᱠᱟᱛᱮ ᱠᱚ ᱚᱞ ᱮᱫᱟ᱾ ᱦᱩᱭ ᱫᱟᱲᱮᱭᱟᱜ ᱜᱮᱭᱟ, ᱡᱮᱢᱚᱱ ᱤᱧ ᱡᱟᱦᱟᱸ ᱞᱮᱠᱟᱧ ᱮᱰᱤᱴᱳᱨᱤᱭᱟᱞ ᱤᱧ ᱚᱞᱟ, ᱟᱨ ᱢᱤᱫᱴᱮᱱ ᱥᱟᱥᱟᱯᱲᱟᱣᱤᱡ ᱩᱱᱤ ᱠᱟᱹᱴᱤᱡ ᱩᱱᱤᱭᱟᱜ ᱵᱷᱟᱥᱟ ᱫᱚ ᱟᱹᱰᱤ ᱡᱩᱫᱟᱹᱜ ᱜᱮᱭᱟ᱾ ᱱᱚᱣᱟ ᱫᱚ ᱡᱟᱦᱟᱸᱭ ᱡᱟᱦᱟᱸ ᱴᱷᱮᱱ ᱚᱨᱥᱚᱝ ᱯᱟᱲᱟᱣ ᱟᱠᱟᱫ, ᱠᱟᱛᱷᱟ ᱫᱚ ᱱᱚᱜᱼᱚ ᱱᱚᱝᱠᱟ ᱠᱟᱱᱟ᱾ ᱟᱫᱚ ᱜᱟᱞᱢᱟᱨᱟᱣ ᱵᱚᱱ ᱠᱷᱟᱴᱚᱭᱟ, ᱤᱧ ᱵᱟᱨ ᱯᱮ ᱠᱟᱛᱷᱟᱧ ᱞᱟᱹᱭᱟ ᱱᱚᱣᱟ ᱤᱫᱤ ᱠᱟᱛᱮ᱾ ᱢᱮᱱ ᱛᱮᱭᱟᱜ ᱫᱚ ᱱᱚᱣᱟ ᱠᱟᱱᱟ, ᱟᱫᱚ ᱩᱱᱤ ᱜᱩᱦᱤᱨᱟᱢ ᱵᱟᱹᱵᱩ ᱡᱟᱦᱟᱸ ᱠᱟᱛᱷᱟᱭ ᱞᱟᱹᱭᱟᱫ ᱵᱚᱱᱟ, ᱟᱹᱰᱤ ᱵᱷᱟᱹᱜᱤ ᱠᱟᱛᱷᱟᱭ ᱞᱟᱹᱭ ᱟᱠᱟᱫ ᱵᱚᱱᱟ ᱩᱱᱤ ᱦᱚᱸ᱾ ᱟᱹᱰᱤ ᱠᱚᱢ ᱠᱟᱛᱷᱟ ᱛᱮ ᱨᱮᱦᱚᱸ ᱚᱱᱟ ᱨᱮᱱᱟᱜ ᱢᱮᱱᱮᱫ ᱛᱮᱫ ᱫᱚ ᱟᱹᱰᱤ ᱡᱩᱫᱟᱹ ᱜᱮᱭᱟ᱾ ᱛᱚᱲᱮ ᱥᱩᱛᱟᱹᱢᱟᱜ ᱟᱥᱚᱞ ᱧᱩᱛᱩᱢ ᱫᱚ ᱮᱱᱟᱝ ᱨᱤᱧ ᱞᱟᱹᱭ ᱠᱮᱫ ᱛᱟᱵᱚᱱᱟ, ᱱᱟᱨᱟᱭᱚᱱ ᱥᱚᱨᱮᱱ᱾ ᱛᱚᱲᱮ ᱥᱩᱛᱟᱹᱢ ᱫᱚ ᱞᱤᱠᱷᱚᱱᱤ ᱵᱟᱦᱱᱟ ᱠᱟᱱ ᱛᱟᱭᱟ᱾ ᱱᱩᱭᱟᱜ ᱡᱚᱱᱚᱢ ᱫᱚ 1922 ᱥᱟᱞ ᱨᱮᱭᱟᱜ 28 ᱚᱠᱴᱳᱵᱚᱨ, ᱥᱟᱶᱛᱟᱞ ᱯᱚᱨᱜᱚᱱᱟ ᱨᱮᱭᱟᱜ ᱪᱷᱳᱴᱳ ᱟᱥᱤᱞᱟ ᱟᱛᱳ ᱨᱮ᱾ ᱟᱡ ᱵᱟᱵᱟ ᱫᱚ ᱨᱚᱜᱷᱩᱵᱤᱨ ᱥᱚᱨᱮᱱ ᱟᱨ ᱮᱸᱜᱟᱛ ᱠᱷᱟᱱ ᱥᱤᱛᱟᱹ ᱦᱮᱢᱵᱨᱚᱢ ᱛᱟᱹᱠᱤᱱᱟᱜ ᱜᱷᱟᱨᱚᱸᱡᱽ ᱨᱮ ᱦᱩᱭ ᱞᱮᱱ ᱛᱟᱭᱟ᱾ ᱚᱢᱚᱱ ᱛᱚᱨᱟ ᱠᱷᱚᱱ ᱜᱮ ᱵᱷᱟᱨᱚᱛᱤᱭᱚ ᱥᱚᱝᱥᱠᱨᱤᱛᱤ ᱨᱮᱭᱟᱜ ᱦᱚᱭ ᱦᱤᱸᱥᱤᱫ ᱮ ᱥᱟᱦᱮᱫ ᱟᱠᱟᱣᱟᱱᱟ᱾ ᱩᱱᱤ ᱢᱚᱱᱮ ᱚᱱᱛᱚᱨ ᱨᱮ ᱠᱟᱡᱮ ᱛᱮᱜᱮ ᱵᱮᱫ, ᱩᱯᱚᱱᱤᱥᱚᱫ, ᱜᱤᱛᱟ, ᱵᱷᱟᱜᱽᱵᱚᱛ, ᱨᱟᱢᱟᱭᱚᱱ, ᱢᱚᱦᱟᱵᱷᱟᱨᱚᱛ, ᱯᱩᱨᱟᱱ, ᱛᱚᱱᱛᱨᱚ ᱮᱢᱟᱱ ᱨᱮᱭᱟᱜ ᱚᱨᱥᱚᱝ ᱯᱟᱲᱟᱣ ᱞᱮᱱ ᱛᱟᱭᱟ᱾ ᱩᱱᱤᱭᱟᱜ ᱚᱱᱚᱬᱦᱮ ᱨᱮ ᱱᱚᱣᱟ ᱨᱮᱭᱟᱜ ᱡᱷᱟᱞᱟᱠ ᱧᱮᱞ ᱧᱟᱢᱚᱜ ᱠᱟᱱᱟ, ᱡᱟᱦᱟᱸ ᱫᱚ ᱟᱵᱚᱨᱮᱱ ᱮᱥᱤᱥᱴᱮᱱᱴ ᱯᱨᱚᱯᱷᱮᱥᱚᱨ ᱛᱚᱢᱥᱩᱨᱤ ᱦᱟᱸᱥᱫᱟ, ᱱᱩᱠᱤᱱ ᱢᱟᱱᱟᱨ ᱯᱨᱚᱯᱷᱮᱥᱚᱨ ᱠᱤᱱ ᱜᱮᱭᱟ, ᱟᱨ ᱟᱵᱚᱨᱮᱱ ᱵᱚᱫᱚᱞ ᱵᱟᱹᱵᱩ ᱦᱚᱸ ᱚᱱᱟ ᱠᱟᱛᱷᱟ ᱱᱟᱥᱮᱱᱟᱜ ᱞᱟᱹᱭ ᱛᱚᱨᱟ ᱟᱫᱟ᱾ 1942 ᱨᱮ ᱢᱮᱴᱨᱤᱠ ᱯᱟᱥ ᱠᱟᱛᱮ ᱮ ᱵᱚᱞᱚᱭᱮᱱᱟ ᱠᱚᱞᱮᱡᱽ ᱨᱮ, ᱟᱨ ᱠᱚᱞᱮᱡᱽ ᱠᱷᱚᱱ ᱚᱰᱚᱝ ᱞᱮᱱᱟᱭ ᱵᱤᱮ ᱤᱝᱨᱮᱡᱤ ᱚᱱᱟᱨᱥ ᱯᱩᱨᱟᱹᱣ ᱠᱟᱛᱮ᱾ ᱚᱰᱚᱠᱮᱱ ᱛᱟᱭᱚᱢ ᱫᱚ ᱥᱚᱨᱠᱟᱨᱤ ᱱᱩᱠᱨᱤ᱾ 1948 ᱠᱷᱚᱱ 1952 ᱠᱷᱚᱱ ᱜᱮ ᱨᱟᱡᱽᱱᱤᱛᱤ ᱨᱮ ᱛᱷᱚᱲᱟ ᱫᱤᱱ᱾ 1956 ᱠᱷᱚᱱ ᱦᱟᱭ ᱥᱠᱩᱞ ᱨᱮ ᱢᱟᱦᱟᱥᱚᱭ ᱨᱮᱭᱟᱜ ᱮ ᱠᱟᱹᱢᱤ ᱞᱮᱫᱟ᱾ ᱚᱱᱟ ᱛᱟᱠ ᱜᱮ 1962 ᱠᱷᱚᱱ 1968 ᱥᱟᱞ ᱦᱟᱹᱵᱤᱡ ᱫᱚ ᱵᱤᱦᱟᱨ ᱵᱤᱫᱷᱟᱱ ᱯᱚᱨᱤᱥᱚᱫ ᱨᱮᱱ ᱨᱟᱹᱥᱤᱭᱟᱹ ᱠᱚ ᱵᱟᱪᱷᱟᱣ ᱞᱮᱫᱮᱭᱟ, ᱮᱢᱮᱞᱥᱤ ᱡᱟᱦᱟᱸ ᱠᱚ ᱢᱮᱛᱟᱜ ᱠᱟᱱ᱾ ᱫᱤᱥᱚᱢ ᱯᱷᱩᱨᱜᱟᱹᱞ ᱢᱟᱲᱟᱝ ᱟᱨ ᱛᱟᱭᱚᱢ ᱨᱮᱱ ᱥᱟᱢᱟᱝ ᱛᱷᱚᱠ ᱨᱮᱱ ᱚᱱᱚᱞᱤᱭᱟᱹ ᱫᱚ ᱢᱮᱱ ᱜᱟᱱᱚᱜᱼᱟ ᱚᱱᱚᱞᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢ᱾ ᱚᱱᱚᱞᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢ ᱥᱟᱱᱛᱟᱲ ᱯᱚᱨᱜᱚᱱᱟ ᱥᱟᱦᱮᱵᱽᱜᱚᱸᱡᱽ ᱡᱤᱞᱟ ᱨᱮᱭᱟᱜ ᱪᱷᱳᱴᱳ ᱟᱥᱤᱞᱟ ᱟᱛᱳ ᱨᱮ ᱡᱟᱱᱟᱢ ᱞᱮᱱᱟᱭ᱾ ᱡᱟᱱᱟᱢ ᱥᱟᱹᱦᱤᱛ ᱤᱫᱤ ᱠᱟᱛᱮ ᱵᱷᱮᱜᱟᱨ ᱩᱭᱦᱟᱹᱨ ᱢᱮᱱᱟᱜ ᱨᱮᱦᱚᱸ, ᱤᱧᱟᱹᱜ ᱩᱭᱦᱟᱹᱨ ᱛᱮᱫᱚ 1922 ᱥᱟᱞ ᱨᱮᱭᱟᱜ 28 ᱚᱠᱴᱳᱵᱚᱨ᱾ ᱟᱯᱟᱛ ᱧᱩᱛᱩᱢ ᱫᱚ ᱨᱚᱜᱷᱩᱵᱤᱨ ᱥᱚᱨᱮᱱ ᱟᱨ ᱟᱭᱳ ᱧᱩᱛᱩᱢ ᱫᱚ ᱥᱤᱛᱟ ᱦᱮᱢᱵᱨᱚᱢ᱾ ᱥᱟᱱᱛᱟᱲᱤ ᱯᱟᱹᱨᱥᱤ ᱟᱨ ᱥᱟᱶᱦᱮᱫ ᱦᱟᱨᱟᱵᱩᱨᱩ ᱨᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱮᱱᱮᱢ ᱫᱚ ᱡᱟᱹᱥᱛᱤ ᱜᱮᱭᱟ᱾ ᱩᱱ ᱚᱠᱛᱚ ᱨᱮᱭᱟᱜ ᱯᱟᱛᱷᱟᱢ ᱟᱨ ᱠᱷᱚᱵᱚᱨ ᱠᱟᱜᱚᱡᱽ ᱨᱮᱫᱚ ᱟᱭᱟᱜ ᱧᱩᱛᱩᱢ ᱥᱟᱶ ᱵᱟᱦᱱᱟ ᱧᱩᱛᱩᱢᱮ ᱵᱮᱵᱷᱟᱨ ᱛᱟᱦᱮᱸᱫ, ᱚᱱᱟᱛᱮ ᱩᱱᱤ ᱫᱚ ᱱᱟᱨᱟᱭᱚᱱ ᱥᱚᱨᱮᱱ ᱛᱚᱲᱮ ᱥᱩᱛᱟᱹᱢ᱾ ᱥᱟᱶᱦᱮᱫ ᱦᱟᱨᱟᱵᱩᱨᱩ ᱨᱮ ᱱᱟᱨᱟᱭᱚᱱ ᱥᱚᱨᱮᱱ ᱛᱚᱲᱮ ᱥᱩᱛᱟᱹᱢ ᱥᱟᱶᱦᱮᱫ ᱵᱟᱠᱷᱨᱟᱛᱮ ᱟᱭᱟᱜ ᱮᱱᱮᱢ ᱜᱟᱞᱢᱟᱨᱟᱣ ᱢᱟᱲᱟᱝ ᱟᱭᱟᱜ ᱯᱟᱲᱦᱟᱣ ᱡᱤᱭᱚᱱ ᱨᱮᱭᱟᱜ ᱠᱟᱛᱷᱟ ᱵᱟᱝ ᱞᱟᱹᱭ ᱞᱮᱠᱷᱟᱱ ᱜᱮ ᱵᱟᱝ᱾ ᱟᱨ ᱱᱚᱰᱮ ᱢᱩᱬᱩᱫ ᱥᱟᱶᱦᱮᱫ ᱥᱟᱠᱟᱢ ᱨᱮᱭᱟᱜ ᱠᱟᱛᱷᱟ ᱦᱚᱸ ᱨᱟᱠᱟᱵ ᱦᱮᱡ ᱮᱱᱟ᱾ ᱚᱱᱟ ᱥᱟᱶ ᱟᱨ ᱢᱤᱫᱴᱟᱝ ᱛᱚᱛᱛᱷᱚ ᱠᱟᱹᱴᱤᱡ ᱤᱧ ᱢᱮᱥᱟᱭᱟ, ᱚᱱᱟ ᱫᱚ ᱦᱩᱭᱩᱜ ᱠᱟᱱᱟ ᱠᱚᱞᱮᱡᱽ ᱵᱤᱫᱟᱹᱞ ᱨᱮᱱ ᱜᱟᱛᱮ ᱠᱚᱲᱟ ᱥᱩᱥᱤᱞ ᱡᱟᱨᱡᱮᱥ ᱥᱚᱨᱮᱱ ᱥᱟᱶ ᱢᱩᱬᱩᱫ ᱧᱩᱛᱩᱢ ᱛᱮ ᱢᱤᱫ ᱥᱟᱶᱦᱮᱫ ᱥᱟᱠᱟᱢ ᱩᱪᱷᱟᱹᱱᱮᱫ ᱛᱟᱦᱮᱸᱫ᱾ ᱠᱚᱞᱮᱡᱽ ᱯᱩᱨᱟᱹᱣ ᱛᱟᱭᱚᱢ ᱟᱯᱟᱱ ᱟᱹᱯᱤᱱ ᱮᱱ ᱠᱷᱟᱱ ᱟᱹᱠᱤᱱᱟᱜ ᱢᱩᱬᱩᱫ ᱦᱚᱸ ᱚᱸᱰᱮ ᱜᱮ ᱛᱷᱩᱠᱩᱢ ᱮᱱᱟ᱾ ᱡᱟᱹᱱᱤᱡ ᱠᱷᱟᱱ 1948 ᱥᱟᱹᱦᱤᱛ ᱨᱮᱭᱟᱜ 19ᱥᱮ ᱢᱟᱨᱪ ᱠᱩᱯᱩᱞᱤ ᱧᱩᱛᱩᱢ ᱛᱮ ᱦᱚᱲ ᱥᱚᱢᱵᱟᱫ ᱨᱮ ᱯᱳᱭᱞᱳ ᱚᱱᱚᱬᱦᱮ ᱪᱷᱟᱯᱟ ᱥᱚᱫᱚᱨ ᱞᱮᱱ ᱛᱟᱭᱟ᱾ ᱚᱱᱟ ᱛᱟᱭᱚᱢ ᱚᱱᱚᱬᱦᱮ, ᱚᱱᱚᱞ, ᱠᱟᱹᱦᱱᱤ, ᱜᱟᱢᱟᱢ, ᱜᱟᱭᱟᱱ ᱮᱢᱟᱱ ᱠᱚ ᱚᱞ ᱟᱠᱟᱫᱟᱭ᱾ ᱮᱵᱚᱝ ᱱᱚᱰᱮ ᱱᱤᱭᱟᱹ ᱛᱚᱛᱛᱷᱚ ᱵᱚᱱ ᱧᱟᱢ ᱠᱮᱫᱟ, ᱡᱷᱚᱛᱚ ᱡᱮ ᱪᱷᱟᱯᱟ ᱥᱚᱫᱚᱨ ᱠᱟᱱᱟ ᱚᱱᱟ ᱫᱚ ᱵᱟᱝ, ᱟᱹᱰᱤ ᱜᱟᱱ ᱜᱮ ᱥᱮᱭᱵᱷᱟᱵᱮ ᱪᱷᱟᱯᱟ ᱵᱟᱝ ᱥᱚᱫᱚᱨ ᱠᱟᱱᱟ᱾ ᱱᱚᱰᱮ ᱦᱮᱡ ᱠᱟᱛᱮ ᱟᱹᱰᱤ ᱨᱟᱹᱥᱠᱟᱹ ᱜᱤᱧ ᱵᱩᱡᱽ ᱠᱮᱫᱟ, ᱠᱟᱨᱚᱱ ᱱᱚᱰᱮ ᱦᱮᱡ ᱠᱟᱛᱮ ᱚᱱᱚᱞᱤᱭᱟᱹ ᱠᱚ ᱥᱟᱶ, ᱢᱟᱨᱟᱝ ᱢᱟᱨᱟᱝ ᱚᱱᱚᱞᱤᱭᱟᱹ ᱥᱟᱶ ᱩᱯᱨᱩᱢ ᱦᱩᱭ ᱮᱱᱟ᱾ ᱡᱟᱦᱟᱸ ᱛᱤᱦᱤᱧ ᱡᱟᱦᱟᱸ ᱱᱚᱰᱮ ᱯᱨᱳᱜᱨᱟᱢ ᱧᱮᱞ ᱫᱟᱞᱮ ᱦᱩᱭᱩᱜ ᱠᱟᱱᱟ, ᱱᱚᱣᱟ ᱫᱚ ᱪᱮᱫ ᱟᱛᱮᱫ ᱦᱩᱭᱩᱜ ᱠᱟᱱᱟ? ᱱᱚᱣᱟ ᱫᱚ ᱛᱮᱦᱮᱧ ᱡᱟᱦᱟᱸ ᱯᱨᱳᱜᱨᱟᱢ ᱦᱩᱭᱩᱜ ᱠᱟᱱᱟ, ᱱᱚᱣᱟ ᱫᱚ All India Santali Writers Association ᱯᱟᱦᱴᱟ ᱠᱷᱚᱱ ᱡᱟᱦᱟᱸ 17 ᱟᱱᱟᱜ ᱯᱨᱳᱜᱨᱟᱢ ᱦᱩᱭᱩᱜ ᱠᱟᱱᱟ, ᱚᱱᱟ ᱵᱟᱠᱷᱨᱟ ᱛᱮᱜᱮ ᱱᱚᱰᱮ ᱱᱤᱭᱟᱹ ᱫᱚ ᱵᱟᱠᱷᱨᱟ ᱛᱮ ᱦᱩᱭᱩᱜ ᱠᱟᱱᱟ᱾ ᱟᱪᱪᱷᱟ, ᱱᱚᱣᱟ ᱫᱚ ᱡᱟᱦᱟᱸ ᱦᱩᱭᱩᱜ ᱠᱟᱱᱟ, ᱟᱸᱡᱚᱢ ᱠᱮᱫᱟ ᱨᱟᱭᱜᱚᱸᱡᱽ ᱚᱰᱤᱴᱳᱨᱤᱭᱟᱢ ᱦᱚᱞ ᱨᱮ᱾ ᱛᱚ ᱚᱱᱟ ᱟᱵᱚ ᱚᱠᱚᱭ ᱠᱚᱠᱚ ᱦᱮᱡ ᱠᱟᱱᱟ ᱱᱚᱣᱟ ᱟᱠᱷᱲᱟ ᱨᱮ? ᱟᱠᱷᱲᱟ ᱨᱮ ᱫᱩ ᱫᱮᱞᱟ ᱟᱠᱟᱱ ᱥᱟᱱᱟᱢ ᱜᱚᱢᱠᱮ ᱠᱚᱜᱮ ᱠᱚ ᱥᱮᱴᱮᱨ ᱟᱠᱟᱱᱟ᱾ ᱟᱨ ᱧᱮᱧᱮᱞᱤᱭᱟᱹ, ᱟᱛᱮᱱᱤᱭᱟᱹ ᱠᱚᱦᱚᱸ ᱠᱚ ᱦᱮᱡ ᱟᱠᱟᱱᱟ᱾ ᱱᱚᱰᱮ ᱢᱮᱱᱟᱜ ᱠᱚᱣᱟ, ᱟᱢᱫᱟ ᱴᱚᱴᱷᱟ ᱨᱤᱱ ᱢᱮᱱᱟᱜ ᱠᱚᱣᱟ᱾ ᱟᱨ ᱡᱟᱦᱟᱸ ᱞᱮᱠᱟ ᱱᱚᱰᱮ ᱨᱟᱭᱜᱚᱸᱡᱽ ᱨᱤᱱ ᱜᱮ ᱡᱟᱦᱟᱸᱭ DM ᱥᱟᱦᱮᱵᱽ ᱵᱚᱱ ᱧᱟᱢ ᱞᱮᱫᱮ ᱛᱟᱦᱮᱸᱫ, ᱛᱟᱯᱚᱨᱮ ᱱᱚᱰᱮ ᱩᱱᱤ ᱫᱚ ᱪᱤᱞᱤ ᱦᱩᱭᱩᱜ ᱠᱟᱱᱟᱭ, ᱟᱵᱚ ᱥᱚᱵᱷᱟᱫᱷᱤᱯᱚᱛᱤ ᱵᱚᱱ ᱧᱟᱢ ᱞᱮᱫᱮ ᱛᱟᱦᱮᱸᱫ᱾ ᱦᱮᱸ, ᱱᱩᱠᱩ ᱢᱟ ᱨᱟᱡᱽᱟᱹᱨᱤ ᱨᱤᱱ᱾ ᱛᱟᱨᱯᱚᱨᱮ ᱚᱱᱠᱟᱜᱮ ᱟᱢᱫᱟ ᱜᱚᱢᱠᱮ ᱠᱚ ᱱᱚᱰᱮ ᱡᱟᱦᱟᱸᱭ ᱟᱠᱷᱲᱟ ᱪᱟᱪᱟᱞᱟᱣ ᱨᱤᱱ, ᱫᱤᱞᱤᱯ ᱠᱤᱥᱠᱩ ᱜᱚᱢᱠᱮ ᱦᱩᱭᱮᱱ, ᱫᱤᱡᱚᱯᱚᱫᱚ ᱜᱚᱢᱠᱮ ᱦᱩᱭᱮᱱ, ᱟᱨ ᱴᱤ.ᱥᱤ. ᱵᱟᱥᱠᱮ ᱦᱩᱭᱮᱱ, ᱥᱚᱪᱤᱱ ᱢᱟᱱᱰᱤ ᱦᱩᱭᱮᱱ, ᱢᱟᱱᱮ ᱟᱹᱰᱤᱜᱟᱱ ᱟᱢᱫᱟ ᱡᱟᱦᱟᱸᱭ ᱠᱤ ᱨᱚᱲ ᱛᱮ ᱵᱟᱹᱧ ᱯᱩᱨᱟᱹᱣᱮᱫ ᱠᱚᱣᱟ᱾ ᱟᱪᱪᱷᱟ᱾ ᱡᱚᱛᱚ ᱜᱮ ᱚᱱᱚᱞᱤᱭᱟᱹ ᱜᱮᱠᱚ ᱥᱮᱴᱮᱨ ᱟᱠᱟᱱᱟ᱾ ᱦᱮᱸ, ᱱᱚᱰᱮ ᱡᱟᱦᱟᱸ ᱞᱤᱧ ᱧᱮᱞᱮᱫ ᱠᱚᱣᱟ, ᱢᱮᱱ ᱚᱱᱚᱞᱤᱭᱟᱹ ᱮᱵᱚᱝ ᱥᱟᱶᱦᱮᱫ ᱫᱚᱨᱚᱫᱤᱭᱟᱹ ᱩᱱᱠᱩ ᱜᱮᱠᱚ ᱦᱮᱡ ᱟᱠᱟᱱᱟ᱾ ᱦᱮᱸ᱾ ᱢᱮᱱᱠᱷᱟᱱ ᱤᱱᱟᱹ ᱪᱷᱟᱲᱟ ᱦᱚᱸ ᱡᱟᱦᱟᱸ ᱜᱟᱞᱢᱟᱨᱟᱣ ᱠᱚ ᱟᱸᱡᱚᱢ ᱦᱩᱭᱱᱟ, ᱪᱮᱫ ᱠᱚ ᱢᱮᱱ ᱢᱮᱱ ᱠᱟᱛᱷᱟ ᱫᱚ ᱪᱮᱫ ᱟᱛᱮᱫ ᱜᱟᱞᱢᱟᱨᱟᱣ ᱦᱩᱭᱱᱟ? ᱢᱮᱱ ᱢᱮᱱ ᱠᱟᱛᱷᱟ ᱠᱚ ᱚᱱᱠᱟᱜᱮ ᱴᱚᱯᱤᱠ, ᱡᱟᱦᱟᱸ ᱴᱚᱯᱤᱠ ᱪᱮᱛᱟᱱ ᱨᱮ ᱜᱟᱞᱢᱟᱨᱟᱣ ᱠᱚ ᱦᱩᱭᱱᱟ, ᱥᱟᱶᱦᱮᱫ ᱪᱮᱛᱟᱱ ᱨᱮᱜᱮ ᱡᱚᱛᱚ ᱪᱟᱨᱪᱟ ᱦᱩᱭ ᱟᱠᱟᱱ ᱛᱟᱵᱚᱱᱟ᱾ ᱟᱨ ᱱᱚᱰᱮ ᱡᱟᱦᱟᱸ ᱯᱟᱨᱴᱤᱥᱤᱯᱮᱴ ᱠᱚ ᱛᱟᱦᱮᱸ ᱠᱟᱱᱟ, ᱚᱱᱟ ᱠᱚ ᱢᱩᱫᱽᱨᱮ ᱠᱩᱲᱤ ᱯᱟᱨᱴᱤᱥᱤᱯᱮᱴ ᱠᱚ, ᱠᱚᱲᱟ ᱯᱟᱨᱴᱤᱥᱤᱯᱮᱴ ᱠᱚ, ᱡᱚᱛᱚ ᱟᱹᱰᱤ ᱱᱟᱯᱟᱭ ᱱᱟᱯᱟᱭ ᱠᱟᱛᱷᱟ ᱠᱚᱠᱚ ᱞᱟᱹᱭ ᱥᱚᱫᱚᱨᱟᱫ ᱵᱚᱱᱟ᱾ ᱡᱚᱛᱚ ᱠᱷᱚᱱ ᱤᱧᱤᱧ ᱡᱟᱦᱟᱸ ᱵᱩᱡᱷᱟᱹᱣ ᱠᱮᱜᱼᱟᱹᱧ, ᱢᱟᱱᱮ ᱱᱚᱜᱼᱚᱭ ᱡᱟᱦᱟᱸ ᱟᱵᱚᱣᱟᱜ ᱪᱤᱠᱤ ᱪᱷᱟᱨᱟᱣ ᱯᱟᱥᱱᱟᱣ ᱠᱷᱟᱹᱛᱤᱨ ᱡᱟᱦᱟᱸ ᱢᱤᱫᱴᱟᱝ ᱱᱤᱭᱟᱹ ᱢᱟᱲᱟᱝ ᱡᱟᱦᱟᱸ ᱯᱨᱳᱜᱨᱟᱢ ᱦᱩᱭᱱᱟ, ᱡᱮ ᱯᱩᱛᱷᱤ ᱯᱚᱛᱚᱵ ᱠᱚ ᱴᱷᱤᱠ ᱴᱷᱟᱠ ᱜᱮ ᱟᱵᱚ ᱱᱚᱣᱟ ᱫᱚ ᱯᱷᱤᱯᱛᱷ ᱥᱮᱥᱚᱱ ᱪᱟᱹᱞᱩ ᱟᱠᱟᱱ ᱛᱟᱵᱚᱱᱟ᱾ ᱚᱱᱟᱨᱮ ᱡᱟᱦᱟᱸ ᱞᱮᱠᱟ ᱞᱤᱴᱟᱨᱮᱪᱟᱨ, ᱠᱟᱞᱪᱟᱨ ᱟᱨ ᱥᱳᱥᱟᱭᱴᱤ ᱤᱫᱤ ᱠᱟᱛᱮ ᱱᱟᱦᱟᱜ ᱱᱤᱛᱚᱜ ᱜᱟᱞᱢᱟᱨᱟᱣ ᱢᱮᱱᱟᱜᱼᱟ᱾ ᱞᱤᱴᱟᱨᱮᱪᱟᱨ ᱢᱮᱱᱮᱛ ᱥᱟᱶᱦᱮᱫ, ᱠᱟᱞᱪᱟᱨ ᱢᱮᱱᱮᱛ ᱟᱵᱚᱣᱟᱜ ᱨᱟᱭᱨᱤᱛ ᱟᱹᱨᱤᱪᱟᱹᱞᱤ, ᱟᱨ ᱚᱱᱠᱟᱜᱮ ᱥᱳᱥᱟᱭᱴᱤ ᱢᱮᱱᱮᱛ ᱡᱟᱦᱟᱸ ᱟᱵᱚᱣᱟᱜ ᱥᱟᱶᱛᱟ ᱥᱚᱢᱟᱡᱽ ᱨᱮᱱᱟᱜ ᱠᱟᱛᱷᱟ, ᱚᱱᱟ ᱠᱚ ᱤᱫᱤ ᱠᱟᱛᱮ ᱱᱟᱦᱟᱜ ᱜᱟᱞᱚᱪ ᱢᱮᱱᱟᱜᱼᱟ᱾ ᱟᱪᱪᱷᱟ, ᱡᱚᱦᱟᱨ ᱜᱮ ᱫᱤᱫᱤ, ᱟᱢᱟᱜ ᱧᱩᱛᱩᱢ ᱫᱚ? ᱡᱚᱦᱟᱨ ᱜᱮ᱾ ᱤᱧ ᱫᱚ ᱪᱤᱱᱢᱚᱭᱤ ᱢᱟᱨᱟᱱᱰᱤ ᱦᱟᱸᱥᱫᱟ᱾ ᱧᱮᱞᱮ ᱵᱮᱱ ᱵᱷᱟᱜᱮ ᱴᱷᱤᱠ᱾ ᱟᱵᱚ ᱥᱮᱱᱟᱜ ᱞᱮᱠᱟ ᱦᱤᱞᱟᱹ ᱫᱚ ᱵᱟᱝ᱾ ᱳᱭᱮᱥᱴ ᱵᱮᱝᱜᱚᱞ ᱵᱨᱟᱧᱪ ᱨᱮᱭᱟᱜ ᱡᱟᱦᱟᱸ ᱦᱮᱞᱢᱮᱞ ᱥᱮ ᱠᱚᱱᱯᱷᱟᱨᱮᱱᱥ ᱥᱟᱯᱲᱟᱣ ᱦᱩᱭ ᱠᱟᱱᱟ, ᱱᱚᱰᱮ ᱦᱚᱞᱟ ᱠᱷᱚᱱ ᱮᱦᱚᱵ ᱦᱩᱭ ᱠᱟᱱᱟ, ᱛᱮᱦᱮᱧ ᱫᱚ ᱢᱩᱪᱟᱹᱫ ᱢᱟᱦᱟ᱾ ᱱᱚᱣᱟ ᱠᱚᱱᱯᱷᱟᱨᱮᱱᱥ ᱨᱮ ᱟᱵᱚᱣᱟᱜ ᱥᱟᱱᱛᱟᱞᱤ ᱯᱟᱹᱨᱥᱤ ᱨᱮᱭᱟᱜ ᱡᱟᱦᱟᱸ ᱮᱱᱮᱢ, ᱟᱵᱚᱣᱟᱜ ᱥᱟᱱᱛᱟᱞᱤ ᱯᱟᱹᱨᱥᱤ ᱨᱮᱭᱟᱜ ᱢᱩᱬᱩᱫ ᱠᱟᱛᱷᱟ ᱠᱚ, ᱱᱚᱣᱟ ᱨᱮᱭᱟᱜ ᱯᱟᱥᱱᱟᱣ, ᱪᱤᱠᱤ ᱨᱮᱭᱟᱜ ᱯᱟᱥᱱᱟᱣ, ᱚᱱᱟ ᱥᱟᱶ ᱥᱟᱶᱛᱮ ᱟᱵᱚᱣᱟᱜ ᱟᱹᱨᱤᱪᱟᱹᱞᱤ ᱨᱮᱭᱟᱜ ᱡᱟᱦᱟᱸ ᱥᱟᱛᱟᱢ, ᱟᱵᱚᱣᱟᱜ ᱟᱭᱰᱮᱱᱴᱤᱯᱷᱤᱠᱮᱥᱚᱱ ᱨᱮᱭᱟᱜ ᱡᱟᱦᱟᱸ ᱵᱷᱩᱞ ᱢᱮᱱᱟᱜ ᱫᱚ, ᱡᱚᱛᱚ ᱜᱮ ᱱᱚᱰᱮ ᱴᱚᱯᱤᱠᱥ ᱣᱟᱭᱤᱡᱽ ᱱᱚᱰᱮ ᱫᱚᱦᱚ ᱦᱩᱭ ᱠᱟᱱᱟ, ᱥᱯᱤᱠᱟᱨ ᱫᱚᱦᱚ ᱦᱩᱭ ᱠᱟᱱᱟ, ᱩᱱᱠᱩ ᱚᱱᱟ ᱪᱮᱛᱟᱱ ᱨᱮᱠᱚ ᱜᱟᱞᱚᱪᱮᱫ ᱠᱟᱱᱟ᱾ ᱟᱨ ᱥᱟᱦᱤᱛᱛᱚ ᱪᱮᱛᱟᱱ ᱨᱮ ᱢᱮᱱ ᱠᱟᱱ ᱨᱮᱦᱚᱸ, ᱱᱚᱣᱟ ᱨᱮ ᱠᱟᱞᱪᱟᱨ ᱦᱚᱸ ᱡᱮᱦᱮᱛᱩ ᱡᱩᱠᱛᱚ ᱢᱮᱱᱟᱜᱼᱟ, ᱚᱱᱟ ᱥᱟᱶᱛᱮ ᱠᱟᱞᱪᱟᱨ ᱨᱮᱭᱟᱜ ᱦᱚᱸ ᱱᱚᱰᱮ ᱟᱞᱳᱪᱚᱱᱟ ᱦᱩᱭᱩᱜ ᱠᱟᱱᱟ᱾ ᱱᱚᱣᱟ ᱠᱚ᱾ ᱟᱪᱪᱷᱟ, ᱛᱚ ᱱᱚᱣᱟ ᱛᱮᱦᱮᱧᱟᱜ ᱟᱠᱷᱲᱟ ᱨᱮ ᱚᱠᱚᱭ ᱠᱚᱠᱚ ᱦᱮᱡ ᱞᱮᱱᱟ? ᱟᱪᱪᱷᱟ, ᱱᱚᱣᱟ ᱫᱚ ᱮᱠᱪᱩᱭᱟᱞ ᱦᱚᱞᱟ ᱠᱷᱚᱱ ᱮᱦᱚᱵ ᱠᱟᱱᱟ, ᱛᱚ ᱦᱚᱞᱟ ᱠᱤᱪᱷᱩ ᱯᱮᱲᱟ ᱠᱚᱠᱚ ᱛᱟᱦᱮᱸ ᱠᱟᱱᱟ᱾ ᱫᱤᱠᱩ ᱯᱮᱲᱟ ᱞᱟᱹᱭᱛᱮ ᱥᱮ ᱥᱚᱨᱠᱟᱨᱤ ᱟᱫᱷᱤᱠᱟᱨᱤᱠ ᱞᱮᱠᱟᱛᱮ ᱱᱚᱰᱮ ᱚᱨᱵᱤᱱᱫ ᱠᱩᱢᱟᱨ ᱢᱮᱱᱟᱜ, ᱰᱤᱮᱢ ᱮ ᱛᱟᱦᱮᱸ ᱠᱟᱱᱟ, ᱛᱟᱦᱮᱸ ᱠᱟᱱᱟᱭ ᱱᱚᱰᱮᱱᱤᱡ ᱥᱚᱵᱷᱟᱫᱷᱤᱯᱚᱛᱤ ᱠᱚᱵᱤᱛᱟ ᱵᱚᱨᱢᱚᱱ, ᱟᱨ ᱤᱱᱟᱹ ᱥᱟᱶᱛᱮ ᱟᱵᱚ ᱳᱭᱮᱥᱴ ᱵᱮᱝᱜᱚᱞ ᱵᱨᱟᱧᱪ ᱨᱮᱱ ᱯᱨᱮᱥᱤᱰᱮᱱᱴ ᱢᱟ ᱛᱟᱱᱴᱤ ᱥᱤ ᱵᱟᱥᱠᱮ ᱜᱚᱢᱠᱮ ᱥᱮᱴᱮᱨ ᱢᱮᱱᱟᱭᱟ, ᱟᱨ ᱯᱟᱨᱥᱮᱛ ᱥᱚᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱚᱱᱟ ᱥᱟᱶᱛᱮ ᱡᱳᱱᱟᱞ ᱠᱚᱢᱤᱴᱤ ᱨᱮᱱ ᱡᱟᱦᱟᱸ ᱢᱮᱢᱵᱟᱨ ᱠᱚ ᱢᱮᱱᱟᱜ ᱠᱚᱣᱟ, ᱡᱚᱛᱚ ᱜᱮ ᱱᱚᱰᱮ ᱠᱚ ᱥᱮᱴᱮᱨ ᱟᱠᱟᱱᱟ᱾ ᱛᱤᱦᱤᱧ ᱡᱟᱦᱟᱸ, ᱛᱤᱦᱤᱧᱟᱜ ᱫᱚ ᱛᱤᱦᱤᱧ ᱢᱩᱪᱟᱹᱫ ᱢᱟᱦᱟ, ᱛᱚ ᱦᱚᱞᱟ ᱠᱷᱚᱱ ᱛᱤᱦᱤᱧ ᱫᱷᱟᱹᱵᱤᱡ ᱡᱟᱦᱟᱸ ᱟᱯᱮ ᱯᱮ ᱠᱩᱨᱩᱢᱩᱴᱩ ᱟᱠᱟᱫᱟ ᱱᱚᱰᱮ ᱨᱟᱭᱜᱚᱸᱡᱽ ᱚᱰᱤᱴᱳᱨᱤᱭᱟᱢ ᱦᱚᱞ ᱨᱮ ᱡᱟᱦᱟᱸ ᱯᱨᱳᱜᱨᱟᱢ ᱦᱩᱭᱩᱜ ᱨᱮᱱᱟᱜ, ᱛᱚ ᱪᱮᱫ ᱞᱮᱠᱟ ᱦᱩᱭ ᱯᱟᱨᱚᱢᱚᱜ ᱠᱟᱱᱟ ᱟᱨᱠᱤ? ᱯᱳᱭᱞᱳ ᱫᱷᱟᱣ ᱦᱩᱭᱩᱜ ᱠᱟᱱᱟ ᱱᱚᱣᱟ ᱫᱚ, ᱥᱟᱹᱨᱤ ᱠᱟᱛᱷᱟ᱾ ᱛᱚ ᱚᱱᱟ ᱞᱮᱠᱟᱛᱮ ᱠᱤᱪᱷᱩ ᱠᱟᱹᱴᱤᱡ ᱦᱟᱱᱛᱮ ᱱᱟᱛᱮ ᱠᱤᱪᱷᱩ ᱮᱴᱠᱮᱴᱚᱬᱮ ᱢᱮᱱᱟᱜ ᱨᱮᱦᱚᱸ, ᱛᱟᱦᱮᱸ ᱤᱫᱤᱜ ᱠᱟᱱ ᱨᱮᱦᱚᱸ, ᱵᱟᱨ ᱫᱤᱱ ᱨᱮᱭᱟᱜ ᱡᱟᱦᱟᱸ ᱠᱟᱹᱢᱤ ᱦᱚᱨᱟ ᱟᱹᱰᱤ ᱱᱟᱭ ᱱᱟᱯᱟᱭ ᱛᱮ ᱡᱚᱛᱚ ᱦᱚᱲᱟᱜ ᱜᱚᱲᱚ ᱜᱚᱯᱚᱲᱚ ᱛᱮ ᱟᱹᱰᱤ ᱢᱚᱡᱽ ᱥᱟᱨ ᱥᱟᱹᱜᱩᱱᱚᱜ ᱠᱟᱱᱟ᱾ ᱛᱤᱦᱤᱧ ᱢᱩᱪᱟᱹᱫ ᱚᱠᱛᱚ ᱦᱩᱭ ᱦᱮᱡ ᱟᱠᱟᱱᱟ᱾ ᱱᱚᱰᱮ ᱟᱹᱰᱤ ᱜᱟᱱ ᱯᱨᱚᱯᱷᱮᱥᱟᱨ ᱠᱚ, ᱡᱟᱦᱟᱸᱭ ᱫᱚ ᱥᱟᱱᱛᱟᱞᱤ ᱯᱨᱚᱯᱷᱮᱥᱟᱨ ᱠᱚ ᱱᱚᱰᱮ ᱦᱚᱸ ᱥᱮᱴᱮᱨ ᱢᱮᱱᱟᱜ ᱠᱚ ᱛᱟᱵᱚᱱᱟ᱾ ᱩᱱᱠᱩ ᱴᱷᱮᱱ ᱠᱷᱚᱱ ᱟᱹᱰᱤ ᱜᱟᱱ ᱡᱟᱦᱟᱸ ᱱᱚᱨᱛᱷ ᱵᱮᱝᱜᱚᱞ ᱨᱮ ᱡᱟᱦᱟᱸ ᱟᱵᱚᱣᱟᱜ ᱯᱟᱹᱨᱥᱤ ᱤᱫᱤ ᱠᱟᱛᱮ ᱡᱟᱦᱟᱸ ᱟᱱᱟᱴ, ᱚᱱᱟ ᱠᱚ ᱟᱹᱰᱤ ᱜᱟᱱ ᱜᱮ ᱯᱮᱨᱮᱡᱚᱜ ᱠᱟᱱᱟ ᱢᱮᱱᱛᱮᱧ ᱟᱥᱚᱜ ᱠᱟᱱᱟ ᱟᱨᱠᱤ᱾ ᱟᱪᱪᱷᱟ, ᱛᱚ ᱟᱢᱟᱜ ᱧᱩᱛᱩᱢ ᱫᱚ? ᱤᱧ ᱫᱚ ᱧᱩᱛᱩᱢ ᱫᱤᱞᱤᱯ ᱥᱩᱱᱤᱞ ᱠᱤᱥᱠᱩ᱾ ᱟᱨ ᱱᱚᱣᱟ ᱟᱭᱥᱣᱟ ᱨᱮᱭᱟᱜ ᱳᱭᱮᱥᱴ ᱵᱮᱝᱜᱚᱞ ᱵᱨᱟᱧᱪ ᱨᱮᱭᱟᱜ ᱡᱟᱦᱟᱸ ᱱᱚᱨᱛᱷ ᱡᱳᱱ ᱵᱮᱨᱮᱫ ᱦᱩᱭ ᱠᱟᱱ ᱫᱚ, ᱚᱱᱟ ᱡᱳᱱ ᱨᱮᱱ ᱥᱮᱠᱨᱮᱴᱟᱨᱤ ᱞᱮᱠᱟᱛᱮ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ, ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ ᱟᱨ ᱥᱟᱹᱨᱤ ᱱᱤᱭᱩᱡᱽ ᱨᱮᱱᱟᱜ ᱠᱷᱚᱵᱚᱨ ᱠᱚ ᱡᱟᱜᱮ ᱯᱟᱥᱱᱟᱣ ᱛᱟᱞᱟᱛᱮ ᱥᱟᱱᱟᱢ ᱠᱚᱴᱷᱮᱱ ᱵᱚᱱ ᱥᱮᱴᱮᱨ ᱢᱟ᱾ ᱡᱚᱦᱟᱨ᱾